ᱡᱚᱦᱟᱨ ᱫᱤᱱᱟᱹᱢ ᱴᱤᱵᱷᱤ ᱨᱮ ᱛᱮᱦᱮᱧᱟᱜ ᱫᱟᱢᱟᱱ ᱫᱟᱢᱟᱱ ᱠᱷᱚᱵᱚᱨ ᱛᱮᱧ ᱥᱮᱴᱮᱨᱮᱱᱟ ᱤᱧ ᱜᱮ ᱥᱚᱨᱮᱱ ᱥᱤᱯᱟᱹᱦᱤ᱾ 5 ᱥᱮᱯᱴᱮᱢᱵᱚᱨ ᱢᱟᱪᱮᱫ ᱢᱟᱦᱟ᱾ ᱢᱟᱪᱮᱫ ᱢᱟᱦᱟ ᱵᱟᱠᱷᱨᱟ ᱛᱮ ᱢᱤᱫ ᱥᱮᱨᱮᱧ ᱫᱤᱫᱤ ᱨᱮᱱᱩᱠᱟ ᱥᱚᱨᱮᱱ, ᱥᱤᱵᱟᱱᱤ ᱦᱮᱢᱵᱨᱚᱢ ᱛᱟᱹᱠᱤᱱᱟᱜ᱾ ᱯᱟᱱᱰᱚᱵᱷᱩᱢᱤ ᱨᱟᱢᱮᱥᱣᱚᱨᱯᱩᱨ ᱯᱤᱲ ᱨᱮ ᱵᱮᱱᱟᱜ ᱠᱟᱱᱟ ᱯᱤᱲ ᱯᱟᱨᱜᱟᱱᱟ ᱚᱯᱷᱤᱥ᱾ ᱯᱟᱱᱰᱚᱵ ᱢᱩᱞᱩᱠ ᱵᱮᱨᱟᱞᱟ ᱯᱤᱲ ᱨᱮ ᱢᱤᱫ ᱢᱟᱨᱟᱝ ᱫᱩᱯᱲᱩᱵ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ᱾ 5 ᱥᱮᱯᱴᱮᱢᱵᱚᱨ ᱢᱟᱪᱮᱫ ᱢᱟᱦᱟ ᱨᱮ ᱢᱟᱪᱮᱫ ᱢᱟᱪᱮᱛᱟᱹᱱᱤ ᱠᱚ ᱡᱚᱦᱟᱨ ᱥᱟᱨᱦᱟᱣ ᱪᱟᱞ ᱟᱪᱮᱫ ᱟᱪᱮᱛᱟᱹᱱᱤ ᱠᱚᱣᱟᱜ᱾ ᱱᱤᱛ ᱫᱚ 5 ᱥᱮᱯᱴᱮᱢᱵᱚᱨ ᱢᱟᱪᱮᱫ ᱢᱟᱦᱟ ᱤᱫᱤ ᱠᱟᱛᱮ ᱢᱤᱫ ᱥᱮᱨᱮᱧ ᱵᱚᱱ ᱟᱸᱡᱚᱢ᱾ ᱟᱢ ᱫᱚ ᱢᱟᱪᱮᱫ ᱢᱟᱪᱮᱛᱟᱹᱱᱤ, ᱤᱧ ᱫᱚ ᱥᱮᱪᱮᱫ ᱥᱮᱪᱮᱛᱟᱹᱱᱤ᱾ ᱟᱢ ᱫᱚ ᱢᱟᱪᱮᱫ ᱢᱟᱪᱮᱛᱟᱹᱱᱤ, ᱤᱧ ᱫᱚ ᱥᱮᱪᱮᱫ ᱥᱮᱪᱮᱛᱟᱹᱱᱤ᱾ ᱢᱟᱪᱮᱫ ᱥᱮᱪᱮᱫ ᱥᱟᱹᱜᱩᱱ ᱠᱚᱢᱟ ᱢᱟᱪᱮᱫ ᱢᱟᱦᱟ ᱨᱮ᱾ ᱢᱟᱪᱮᱫ ᱥᱮᱪᱮᱫ ᱥᱟᱹᱜᱩᱱ ᱠᱚᱢᱟ ᱢᱟᱪᱮᱫ ᱢᱟᱦᱟ ᱨᱮ᱾ ᱱᱤᱛ ᱫᱚ ᱨᱟᱢᱮᱥᱣᱚᱨᱯᱩᱨ ᱨᱮᱱ ᱯᱟᱨᱜᱟᱱᱟ ᱵᱟᱵᱟ ᱪᱮᱫ ᱠᱚ ᱢᱮᱱ ᱠᱟᱫᱟ, ᱟᱸᱡᱚᱢ ᱟᱵᱚᱱ᱾ ᱜᱚᱢᱠᱮ, ᱟᱯᱮ ᱛᱮᱦᱮᱧ ᱱᱩᱱᱟᱹᱜ ᱦᱚᱲ ᱱᱚᱰᱮ ᱜᱟᱫᱮᱞᱤᱧ ᱧᱮᱞᱮᱫ ᱯᱮᱭᱟ, ᱢᱤᱫᱴᱟᱝ ᱵᱟᱝᱢᱟ ᱚᱲᱟᱜ ᱦᱚᱸᱯᱮ ᱵᱮᱱᱟᱣ ᱮᱫᱟ, ᱱᱚᱝᱠᱟ ᱜᱮ ᱢᱤᱫᱴᱮᱱ ᱧᱮᱞ ᱮᱫᱟ, ᱱᱚᱣᱟ ᱫᱚ ᱪᱮᱫ ᱯᱮ ᱪᱤᱱᱛᱟᱹ ᱵᱷᱟᱵᱽᱱᱟᱭᱮᱫᱼᱟ, ᱪᱮᱫ ᱦᱩᱭᱩᱜ ᱠᱟᱱ ᱛᱟᱯᱮᱭᱟ? ᱱᱤᱭᱟᱹ ᱫᱚ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱨᱟᱢᱮᱥᱣᱚᱨᱯᱩᱨ ᱜᱳᱯᱟᱞᱱᱚᱜᱚᱨ ᱯᱤᱲ ᱨᱮᱱᱟᱜ ᱯᱤᱲ ᱚᱯᱷᱤᱥ ᱞᱮ ᱵᱮᱱᱟᱣᱮᱫᱼᱟ ᱱᱤᱭᱟᱹ ᱫᱚ᱾ ᱟᱪᱪᱷᱟ᱾ ᱦᱮᱸ, ᱯᱟᱺᱰᱩᱣᱟᱹ ᱢᱩᱞᱩᱠᱟᱜ ᱟᱱᱰᱟᱨ ᱨᱮ ᱡᱟᱦᱟᱸ ᱯᱤᱲ, ᱚᱱᱟ ᱯᱤᱲ ᱫᱚ ᱦᱩᱭᱩᱜ ᱠᱟᱱ ᱛᱟᱞᱮᱭᱟ ᱨᱟᱢᱮᱥᱣᱚᱨᱯᱩᱨ ᱜᱳᱯᱟᱞᱱᱚᱜᱚᱨ ᱯᱤᱲ᱾ ᱟᱪᱪᱷᱟ, ᱱᱚᱣᱟ ᱨᱮᱫᱚ ᱟᱯᱮ ᱪᱮᱫ ᱠᱚᱯᱮ ᱪᱤᱱᱛᱟᱹ ᱵᱷᱟᱵᱽᱱᱟ ᱠᱟᱫᱟ, ᱪᱮᱫ ᱞᱮᱠᱟ ᱯᱚᱨᱤᱥᱮᱵᱟ ᱯᱮ ᱮᱢᱟ ᱠᱚᱣᱟ? ᱱᱤᱭᱟᱹ ᱫᱚ ᱟᱞᱮ ᱟᱵᱚᱣᱟᱜ ᱥᱟᱶᱛᱟ ᱨᱮᱱ ᱡᱟᱦᱟᱸ ᱟᱹᱫᱤᱵᱟᱹᱥᱤ ᱵᱚᱭᱦᱟ ᱠᱚ ᱥᱮ ᱫᱟᱹᱭ ᱫᱤᱫᱤ ᱥᱟᱱᱟᱢ ᱦᱚᱲ ᱜᱮ ᱡᱟᱛᱮ ᱠᱚᱨᱮ ᱞᱟᱭᱼᱞᱟᱠᱪᱟᱨ, ᱫᱷᱚᱨᱚᱢ, ᱡᱩᱢᱤᱫ ᱟᱹᱫᱤᱵᱟᱹᱥᱤ ᱠᱚ ᱢᱚᱫᱽᱫᱷᱮ ᱨᱮ ᱥᱟᱵ ᱫᱚᱦᱚ ᱞᱟᱹᱜᱤᱫ ᱱᱤᱭᱟᱹ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱨᱟᱢᱮᱥᱣᱚᱨᱯᱩᱨ ᱜᱳᱯᱟᱞᱱᱚᱜᱚᱨ ᱯᱤᱲ ᱫᱚ ᱠᱟᱹᱢᱤ ᱦᱚᱨᱟ ᱥᱟᱵ ᱟᱠᱟᱫᱟᱭ᱾ ᱟᱨ ᱚᱱᱟ ᱠᱟᱹᱢᱤ ᱦᱚᱨᱟ ᱥᱟᱪᱞᱟᱣ ᱤᱫᱤ ᱞᱟᱹᱜᱤᱫ ᱛᱮ ᱡᱟ ᱫᱩᱲᱩᱵ ᱛᱤᱸᱜᱩ ᱴᱷᱟᱶ ᱞᱟᱹᱜᱤᱫ ᱛᱮᱜᱮ ᱛᱮᱦᱮᱧ ᱫᱚ ᱟᱞᱮ ᱢᱩᱞᱩᱠ ᱯᱤᱲ ᱨᱮᱱᱟᱜ ᱚᱯᱷᱤᱥ ᱞᱮ ᱵᱮᱱᱟᱣ ᱨᱮᱱᱟᱜ ᱞᱮ ᱯᱨᱚᱛᱷᱚᱢ ᱠᱟᱹᱢᱤ ᱞᱮ ᱮᱦᱚᱵ ᱟᱠᱟᱫᱟ᱾ ᱟᱪᱪᱷᱟ, ᱛᱮᱦᱮᱧ ᱱᱚᱣᱟ ᱚᱲᱟᱜ ᱯᱤᱲ ᱚᱯᱷᱤᱥ ᱯᱮ ᱵᱮᱱᱟᱣ ᱮᱫᱟ, ᱚᱠᱚᱭ ᱠᱚ ᱜᱚᱲᱚ ᱨᱮ ᱢᱮᱱᱟᱜ ᱠᱚᱣᱟ? ᱱᱤᱭᱟᱹ ᱯᱤᱲ ᱚᱯᱷᱤᱥ ᱵᱮᱱᱟᱣ ᱨᱮ ᱟᱞᱮ ᱨᱟᱢᱮᱥᱣᱚᱨᱯᱩᱨ ᱜᱳᱯᱟᱞᱱᱚᱜᱚᱨ ᱯᱤᱲ ᱵᱮᱲᱦᱟᱭ ᱛᱮ ᱡᱚᱛᱚ ᱜᱩᱱᱟᱹ ᱟᱛᱳ ᱢᱮᱱᱟᱜᱼᱟ, ᱡᱷᱚᱛᱚ ᱟᱛᱳ ᱨᱮᱱ ᱢᱟᱹᱡᱷᱤ ᱵᱟᱵᱟ ᱟᱨ ᱢᱟᱹᱡᱷᱤ ᱦᱚᱯᱚᱱ ᱠᱚ ᱦᱮᱡ ᱠᱟᱛᱮ ᱱᱚᱰᱮ ᱜᱚᱲᱚ ᱠᱚ ᱮᱢ ᱠᱟᱫᱟ᱾ ᱚᱱᱟ ᱥᱟᱶᱛᱮ ᱱᱤᱭᱟᱹ ᱨᱟᱢᱮᱥᱣᱚᱨ ᱜᱳᱯᱟᱞᱱᱚᱜᱚᱨ ᱯᱤᱲ ᱡᱟᱦᱟᱸ ᱫᱚ ᱠᱟᱹᱢᱤ ᱠᱟᱱᱟ ᱯᱟᱺᱰᱩᱣᱟᱹ ᱢᱩᱞᱩᱠᱟᱜ ᱟᱱᱰᱟᱨ ᱨᱮ, ᱩᱱᱤ ᱢᱩᱞᱩᱠ ᱨᱤᱱᱤᱡ ᱜᱚᱰᱮᱛ ᱵᱟᱵᱟ, ᱯᱟᱨᱜᱟᱱᱟ ᱵᱟᱵᱟ, ᱢᱟᱱᱚᱛᱟᱱ ᱵᱤᱯᱩᱞ ᱦᱟᱸᱥᱫᱟ, ᱥᱟᱶᱛᱮ ᱡᱮᱞᱟ ᱡᱚᱜᱚ ᱜᱚᱰᱮᱛ ᱞᱚᱵᱟᱱ ᱢᱩᱨᱢᱩ, ᱩᱱᱤ ᱦᱚᱸ ᱥᱮᱴᱮᱨ ᱢᱮᱱᱟᱭᱟ, ᱟᱨ ᱩᱱᱠᱩ ᱨᱮᱱ ᱥᱟᱯᱟᱵᱛᱤ ᱠᱚᱦᱚᱸ ᱟᱢᱫᱟ ᱜᱮ ᱢᱮᱱᱟᱜ ᱠᱚᱣᱟ᱾ ᱟᱪᱪᱷᱟ, ᱡᱮᱞᱟ ᱡᱚᱜᱚ ᱯᱟᱨᱜᱟᱱᱟᱭ ᱱᱮᱦᱚᱨᱟ ᱢᱤᱫ ᱵᱟᱨ ᱠᱟᱛᱷᱟ ᱞᱟᱹᱭ ᱞᱟᱹᱜᱤᱫ ᱛᱮ᱾ ᱟᱪᱪᱷᱟ ᱜᱚᱢᱠᱮ, ᱱᱚᱜᱼᱚᱭ ᱡᱮ ᱚᱲᱟᱜ ᱦᱩᱭᱩᱜ ᱠᱟᱱᱟ, ᱟᱹᱵᱤᱱ ᱪᱮᱫ ᱞᱮᱠᱟ ᱵᱤᱱ ᱢᱚᱱᱮᱭᱮᱫᱟ? ᱟᱨ ᱟᱵᱚᱨᱮᱱ ᱫᱤᱥᱚᱢ ᱯᱟᱨᱜᱟᱱᱟ ᱧᱩᱛᱩᱢ ᱠᱟᱹᱴᱤᱡ ᱵᱤᱱ ᱞᱟᱹᱭ ᱞᱮᱠᱷᱟᱱ ᱟᱹᱰᱤ ᱱᱟᱯᱟᱭ ᱠᱚᱜᱼᱟ᱾ ᱟᱵᱚ ᱵᱚᱱ ᱵᱟᱲᱟᱭ ᱜᱮᱭᱟ, ᱡᱚᱠᱷᱚᱱ ᱜᱮ ᱡᱩᱢᱤᱫ ᱦᱩᱭᱱᱟ, ᱢᱟᱹᱡᱷᱤ ᱯᱟᱨᱜᱟᱱᱟ ᱢᱚᱦᱚᱞ ᱢᱤᱫᱴᱟᱝ ᱫᱟᱨᱮ ᱨᱩᱯ ᱛᱮ ᱦᱟᱛᱟᱣᱮᱫ ᱛᱟᱦᱮᱸᱫ, ᱩᱱ ᱠᱷᱟᱱ ᱜᱮ ᱟᱵᱚ ᱪᱤᱠᱟᱹ ᱛᱮᱠᱚ ᱨᱟᱹᱯᱩᱫ ᱵᱮᱱᱟ, ᱚᱱᱟ ᱨᱮᱱᱟᱜ ᱢᱤᱫᱴᱟᱝ ᱠᱚ ᱯᱚᱱᱛᱷᱟ ᱠᱚ ᱵᱟᱪᱷᱟᱣ ᱠᱮᱫᱟ᱾ ᱚᱱᱟ ᱯᱚᱱᱛᱷᱟ ᱫᱚ ᱪᱮᱫ ᱠᱟᱱᱟ? ᱵᱟᱝᱢᱟ ᱚᱱᱟ ᱯᱚᱱᱛᱷᱟ ᱫᱚ ᱦᱩᱭᱩᱜ ᱠᱟᱱᱟ ᱡᱮ ᱵᱟᱨᱭᱟ ᱵᱷᱟᱜᱽ ᱱᱟ ᱢᱟᱹᱡᱷᱤ ᱯᱟᱨᱜᱟᱱᱟ ᱢᱚᱦᱚᱞ᱾ ᱢᱤᱫ ᱵᱷᱟᱜᱽ ᱫᱚᱠᱚ ᱞᱟᱹᱭ ᱠᱮᱫᱟ ᱥᱚᱢᱟᱡᱽ ᱟᱹᱨᱤ ᱨᱮᱫᱚ ᱨᱟᱡᱽᱱᱤᱛᱤ ᱠᱷᱟᱹᱲ ᱵᱟᱝ ᱜᱟᱱᱚᱜᱼᱟ, ᱟᱨ ᱢᱤᱫ ᱛᱷᱚᱨ ᱫᱚᱠᱚ ᱞᱟᱹᱭ ᱠᱮᱫᱟ ᱵᱟᱝ, ᱨᱟᱡᱽᱱᱤᱛᱤ ᱥᱟᱶ ᱛᱮᱜᱮ ᱱᱚᱣᱟ ᱵᱚᱱ ᱞᱟᱦᱟ ᱞᱮᱠᱷᱟᱱ ᱵᱩᱜᱤᱭᱟᱜ ᱦᱩᱭᱩᱜ ᱛᱟᱵᱚᱱᱟ᱾ ᱟᱫᱚ ᱥᱚᱢᱟᱡᱽ ᱫᱚ ᱥᱚᱢᱟᱡᱽ ᱞᱮᱠᱟ ᱜᱮ ᱠᱟᱹᱢᱤᱭᱟᱭ᱾ ᱟᱫᱚ ᱱᱚᱜᱼᱚᱭ ᱥᱚᱢᱟᱡᱽ ᱟᱹᱨᱤ ᱡᱟᱦᱟᱸᱭ ᱠᱚ ᱞᱟᱹᱭᱫᱟ ᱡᱮ ᱨᱟᱡᱽᱱᱤᱛᱤ ᱠᱷᱟᱹᱲ ᱵᱟᱝ ᱜᱟᱱᱚᱜᱼᱟ, ᱚᱱᱟ ᱵᱷᱟᱜᱽ ᱨᱮᱫᱚ ᱱᱚᱜᱼᱚᱭ ᱟᱞᱮ ᱠᱚ ᱢᱮᱱᱟᱜ ᱞᱮᱭᱟ᱾ ᱟᱨ ᱟᱞᱮᱭᱤᱡ ᱫᱤᱥᱚᱢ ᱯᱟᱨᱜᱟᱱᱟ ᱫᱚ ᱦᱩᱭᱩᱜ ᱠᱟᱱ ᱛᱟᱭᱟ ᱨᱟᱢᱪᱚᱸᱫᱽᱨᱚ ᱢᱩᱨᱢᱩ, ᱡᱷᱟᱲᱠᱷᱚᱸᱰ ᱨᱮ ᱚᱲᱟᱜ ᱛᱟᱭ᱾ ᱩᱱᱤᱭᱟᱜ ᱟᱹᱭᱩᱨ ᱛᱮᱜᱮ ᱟᱞᱮ ᱞᱮ ᱟᱹᱭᱩᱨᱚᱜ ᱠᱟᱱᱟ᱾ ᱟᱨ ᱩᱱᱤᱭᱟᱜ ᱡᱟᱦᱟᱸ ᱫᱤᱥ ᱦᱩᱫᱤᱥ ᱱᱚᱜᱼᱚᱭ ᱠᱟᱹᱢᱤ, ᱟᱵᱚᱣᱟᱜ ᱡᱮ ᱥᱟᱶᱛᱟ ᱥᱚᱢᱟᱡᱽ ᱟᱥᱛᱮ ᱟᱥᱛᱮ ᱵᱤᱥᱥᱟᱭᱚᱱ ᱡᱩᱜᱽ ᱨᱮ ᱱᱮᱛᱟᱨ ᱡᱟᱦᱟᱸ ᱫᱤᱠᱩᱣᱟᱜ ᱰᱟᱦᱟᱨ ᱛᱮ ᱠᱚᱠᱚ ᱪᱟᱞᱟᱜ ᱠᱟᱱᱟ᱾ ᱟᱵᱚᱨᱮᱱ ᱟᱹᱨᱤᱪᱟᱹᱞᱤ ᱠᱚ ᱨᱟᱹᱯᱩᱫ ᱪᱟᱵᱟ ᱠᱟᱛᱮ ᱫᱤᱠᱩ ᱨᱮᱱ ᱵᱚᱸᱜᱟ ᱵᱩᱨᱩ ᱠᱚ ᱟᱯᱱᱟᱨᱮᱫ ᱠᱚ ᱛᱟᱠᱚᱣᱟ᱾ ᱚᱱᱟᱛᱮ ᱡᱟᱛᱮ ᱟᱨᱦᱚᱸ ᱟᱵᱚ ᱞᱟᱦᱟ ᱞᱮᱠᱟᱜᱮ ᱟᱵᱚᱣᱟᱜ ᱞᱟᱭᱼᱞᱟᱠᱪᱟᱨ ᱟᱹᱨᱤᱪᱟᱹᱞᱤ ᱠᱚ ᱵᱟᱧᱪᱟᱣ ᱛᱟᱦᱮᱱᱟ, ᱚᱱᱟ ᱠᱟᱹᱢᱤ ᱦᱚᱨᱟ ᱞᱟᱹᱜᱤᱫ ᱛᱮᱜᱮ ᱱᱚᱰᱮ ᱡᱟᱦᱟᱸ ᱚᱱᱮ ᱚᱲᱟᱜ ᱛᱮᱭᱟᱨᱚᱜ ᱠᱟᱱᱟ, ᱡᱟᱦᱮᱨᱵᱟᱥᱤᱱᱤ ᱯᱤᱲ ᱨᱮᱱᱟᱜ, ᱚᱱᱟᱜᱮ ᱡᱟᱛᱮ ᱟᱨᱦᱚᱸ ᱥᱟᱪᱞᱟᱣ ᱪᱟᱞᱟᱜ ᱢᱟ, ᱚᱱᱟ ᱡᱚᱱᱱᱮ ᱟᱞᱮᱭᱟᱜ ᱱᱚᱣᱟ ᱠᱟᱹᱢᱤ ᱦᱚᱨᱟ ᱠᱟᱱᱟ᱾ ᱟᱪᱪᱷᱟ ᱜᱚᱢᱠᱮ, ᱱᱚᱜᱼᱚᱭ ᱡᱮ ᱟᱯᱮ ᱡᱮᱞᱟ ᱯᱟᱨᱜᱟᱱᱟ ᱨᱮᱱ ᱡᱚᱜᱚ ᱜᱚᱰᱮᱛ ᱠᱟᱱᱟ ᱵᱤᱱ, ᱛᱚ ᱱᱚᱰᱮ ᱟᱹᱵᱤᱱ ᱪᱮᱫ ᱞᱮᱠᱟ ᱵᱤᱱ ᱵᱩᱡᱷᱟᱹᱣ ᱮᱫᱟ ᱱᱚᱣᱟ ᱡᱮ ᱟᱹᱵᱤᱱᱟᱜ ᱡᱮᱞᱟ ᱵᱮᱲᱦᱟᱭ ᱛᱮ ᱢᱮᱱᱟᱜ ᱯᱟᱹᱱᱰᱩᱣᱟᱹ ᱢᱩᱞᱩᱠ, ᱯᱟᱹᱱᱰᱩᱣᱟᱹ ᱢᱩᱞᱩᱠ ᱵᱮᱲᱦᱟᱭ ᱛᱮ ᱱᱚᱣᱟ ᱨᱟᱢᱮᱥᱣᱚᱨᱯᱩᱨ ᱜᱳᱯᱟᱞᱱᱚᱜᱚᱨ ᱯᱤᱲ ᱚᱯᱷᱤᱥ ᱵᱮᱱᱟᱣ ᱦᱩᱭᱩᱜ ᱠᱟᱱᱟ, ᱱᱚᱣᱟ ᱵᱟᱠᱷᱨᱟ ᱛᱮ ᱟᱹᱵᱤᱱ ᱪᱮᱫ ᱵᱤᱱ ᱢᱟᱱᱮ ᱪᱮᱫᱠᱟ ᱵᱤᱱ ᱢᱚᱱᱮᱭᱮᱫᱟ? ᱟᱫᱚ ᱡᱟᱦᱟᱸ ᱱᱚᱣᱟ ᱠᱟᱹᱢᱤ ᱦᱚᱨᱟ ᱠᱚ ᱪᱟᱞᱟᱜ ᱠᱟᱱᱟ, ᱟᱵᱚ ᱵᱚᱱ ᱵᱟᱲᱟᱭ ᱜᱮᱭᱟ, ᱱᱚᱣᱟ ᱦᱩᱜᱽᱞᱤ ᱡᱮᱞᱟ ᱨᱮ ᱵᱮᱲᱦᱟᱭ ᱛᱮ ᱛᱤᱱᱟᱹᱜ ᱜᱟᱱ ᱢᱩᱞᱩᱠ ᱢᱮᱱᱟᱜᱼᱟ, ᱚᱱᱟ ᱢᱩᱞᱩᱠ ᱢᱚᱫᱽᱫᱷᱮ ᱱᱚᱣᱟ ᱯᱟᱹᱱᱰᱩᱣᱟᱹ ᱢᱩᱞᱩᱠ ᱫᱚ ᱥᱚᱨᱮᱥ ᱜᱮᱭᱟ᱾ ᱱᱚᱣᱟ ᱫᱚ ᱟᱞᱮ ᱫᱚ ᱦᱤᱛ ᱯᱤᱸᱰᱟᱹ ᱞᱮᱠᱟ ᱞᱮ ᱢᱚᱱᱮᱭᱟ᱾ ᱱᱚᱣᱟ ᱨᱮᱱᱟᱜ ᱠᱟᱹᱢᱤ ᱦᱚᱨᱟ ᱫᱚ ᱥᱟᱹᱨᱤᱜᱮ ᱟᱹᱰᱤ ᱥᱚᱨᱮᱥ ᱜᱮᱭᱟ ᱚᱱᱱᱚ ᱢᱩᱞᱩᱠ ᱠᱷᱚᱱ ᱫᱚ, ᱟᱞᱮ ᱡᱟᱦᱟᱸ ᱡᱟᱦᱟᱸ ᱢᱩᱞᱩᱠ ᱞᱮ ᱪᱟᱞᱟᱜ ᱠᱟᱱᱟ᱾ ᱟᱫᱚ ᱚᱱᱟ ᱵᱮᱲᱦᱟᱭ ᱛᱮᱜᱮ ᱱᱚᱜᱼᱚᱭ ᱜᱳᱯᱟᱞᱱᱚᱜᱚᱨ ᱨᱟᱢᱮᱥᱣᱚᱨᱯᱩᱨ ᱯᱤᱲ ᱡᱟᱦᱟᱸ ᱢᱮᱱᱟᱜᱼᱟ, ᱢᱤᱫᱴᱟᱝ ᱟᱸᱫᱳᱲ ᱥᱨᱤᱥᱴᱤ ᱟᱠᱟᱱᱟ ᱱᱚᱰᱮᱱᱟᱜ᱾ ᱱᱚᱜᱼᱚᱭ ᱡᱮ ᱚᱲᱟᱜ ᱵᱮᱱᱟᱜ ᱠᱟᱱᱟ ᱵᱟᱝ, ᱠᱟᱹᱢᱤ ᱦᱚᱨᱟ ᱛᱮ ᱢᱤᱫᱴᱟᱝ ᱚᱲᱟᱜ ᱛᱟᱦᱮᱸ ᱞᱮᱱᱠᱷᱟᱱ ᱚᱱᱟ ᱚᱲᱟᱜ ᱢᱟᱫᱽᱫᱷᱚᱢ ᱨᱮ ᱟᱢᱮᱢ ᱜᱟᱞᱚᱪᱟ, ᱱᱟᱱᱟ ᱨᱚᱠᱚᱢ ᱜᱟᱞᱚᱪ ᱛᱟᱞᱟᱛᱮ ᱪᱤᱠᱟᱹᱛᱮ ᱥᱟᱶᱛᱟ ᱞᱟᱦᱟᱜ ᱛᱟᱵᱚᱱᱟ, ᱚᱱᱟ ᱡᱮ ᱢᱤᱫᱴᱟᱝ ᱟᱵᱟᱨ ᱚᱱᱟ ᱜᱟᱞᱚᱪ ᱛᱟᱞᱟᱛᱮ ᱡᱟᱦᱟᱸ ᱥᱟᱶᱛᱟ ᱞᱟᱦᱟᱜ ᱛᱟᱵᱚᱱᱟ, ᱚᱱᱟ ᱥᱟᱶᱛᱟ ᱨᱮᱱᱟᱜ ᱩᱭᱦᱟᱹᱨ ᱵᱷᱟᱵᱽᱱᱟ ᱛᱮᱜᱮ ᱟᱛᱳ ᱟᱛᱳ ᱠᱟᱹᱢᱤ ᱦᱩᱭᱩᱜᱼᱟ᱾ ᱛᱚ ᱢᱤᱫᱴᱟᱝ ᱱᱚᱣᱟ ᱨᱮᱫᱚ ᱱᱚᱜᱼᱚᱭ ᱡᱮ ᱚᱲᱟᱜ ᱵᱮᱱᱟᱜ ᱠᱟᱱᱟ ᱟᱸᱫᱳᱲ, ᱱᱚᱣᱟ ᱡᱮ ᱜᱚᱴᱟ ᱱᱚᱣᱟ ᱯᱤᱲ ᱢᱚᱫᱽᱫᱷᱮ ᱟᱛᱳ ᱠᱚ ᱢᱮᱱᱟᱜᱼᱟ, ᱢᱟᱹᱡᱷᱤ ᱵᱟᱵᱟ ᱢᱤᱫᱴᱟᱝ ᱟᱸᱫᱳᱲ ᱠᱚ ᱥᱨᱤᱥᱴᱤ ᱫᱟᱲᱮ ᱟᱠᱟᱫ ᱛᱟᱵᱚᱱᱟ, ᱢᱤᱫᱴᱟᱝ ᱟলোᱲᱚᱱ ᱥᱨᱤᱥᱴᱤ ᱠᱟᱱᱟ ᱱᱚᱣᱟ ᱚᱲᱟᱜ ᱢᱟᱫᱽᱫᱷᱚᱢ ᱛᱮ᱾ ᱟᱪᱪᱷᱟ ᱜᱚᱢᱠᱮ, ᱟᱹᱵᱤᱱ ᱚᱱᱟ ᱡᱮ ᱦᱩᱜᱽᱞᱤ ᱡᱮᱞᱟ ᱯᱟᱨᱜᱟᱱᱟ ᱫᱚ ᱱᱤᱛ ᱫᱚ ᱚᱠᱚᱭ ᱢᱮᱱᱟᱭᱟ? ᱡᱮᱞᱟ ᱯᱟᱨᱜᱟᱱᱟ ᱫᱚ ᱟᱹᱞᱤᱧ ᱯᱟᱸᱪᱩ ᱜᱳᱯᱟᱞ ᱦᱮᱢᱵᱨᱚᱢ ᱢᱮᱱᱟᱭᱟ᱾ ᱟᱪᱪᱷᱟ, ᱢᱩᱞᱩᱠ ᱯᱟᱨᱜᱟᱱᱟ? ᱢᱩᱞᱩᱠ ᱯᱟᱨᱜᱟᱱᱟ ᱫᱚ, ᱱᱚᱣᱟ ᱯᱟᱹᱱᱰᱩᱣᱟᱹ ᱢᱩᱞᱩᱠ ᱯᱟᱨᱜᱟᱱᱟ ᱫᱚ ᱱᱩᱭ ᱵᱤᱯᱩᱞ ᱦᱟᱸᱥᱫᱟ ᱢᱮᱱᱟᱭ ᱛᱟᱞᱮᱭᱟ᱾ ᱚᱸᱰᱮ ᱥᱮᱴᱮᱨ ᱢᱮᱱᱟᱭᱟ᱾ ᱱᱩᱭ ᱥᱮᱴᱮᱨ ᱦᱮᱱᱟᱭ ᱛᱮ ᱩᱱᱤ ᱢᱮᱱᱟᱭᱟ᱾ ᱜᱚᱢᱠᱮ, ᱟᱹᱵᱤᱱ ᱢᱤᱫ ᱵᱟᱨ ᱠᱟᱛᱷᱟ ᱞᱟᱹᱭ ᱵᱤᱱ ᱢᱩᱞᱩᱠ ᱯᱟᱨᱜᱟᱱᱟ, ᱯᱟᱹᱱᱰᱩᱣᱟᱹ ᱢᱩᱞᱩᱠ ᱨᱮᱱ᱾ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱤᱥᱚᱢ ᱛᱟᱹᱨᱤ ᱨᱤᱱᱤᱡ ᱯᱟᱨᱜᱟᱱᱟ ᱢᱟᱱᱚᱛᱟᱱ ᱨᱟᱢᱪᱚᱸᱫᱽᱨᱚ ᱢᱩᱨᱢᱩᱣᱟᱜ ᱟᱹᱭᱩᱨ ᱥᱩᱛᱩᱜ ᱛᱮ ᱯᱚᱪᱷᱤᱢ ᱵᱟᱝᱞᱟ ᱯᱚᱱᱚᱛ ᱦᱩᱜᱽᱞᱤ ᱡᱮᱞᱟ ᱯᱟᱹᱱᱰᱩᱣᱟᱹ ᱢᱩᱞᱩᱠ ᱩᱭᱦᱟᱹᱨ ᱵᱷᱟᱵᱽᱱᱟ ᱛᱮ ᱯᱟᱹᱱᱰᱩᱣᱟᱹ ᱢᱩᱞᱩᱠ ᱨᱮ ᱟᱹᱰᱤ ᱠᱮᱴᱮᱡ ᱥᱟᱺᱦᱤᱡ ᱠᱟᱹᱢᱤ ᱥᱟᱵ ᱟᱠᱟᱱᱟ, ᱡᱟᱦᱟᱸ ᱫᱚ ᱱᱤᱭᱟᱹ ᱢᱩᱞᱩᱠ ᱵᱮᱲᱦᱟᱭ ᱛᱮ ᱡᱚᱛᱚ ᱜᱩᱱᱟᱹ ᱯᱤᱨ ᱢᱮᱱᱟᱜᱼᱟ, ᱯᱨᱚᱛᱛᱮᱠᱴᱤ ᱯᱤᱨ ᱨᱮ ᱯᱤᱨ ᱚᱯᱷᱤᱥ ᱵᱮᱱᱟᱜ ᱠᱟᱱᱟ, ᱥᱮ ᱢᱩᱞᱩᱠ ᱠᱷᱚᱱᱟᱜ ᱚᱱᱟ ᱫᱚ ᱠᱟᱹᱢᱤ ᱥᱟᱵ ᱦᱚᱨᱟ ᱥᱟᱵ ᱦᱚᱪᱚ ᱦᱩᱭ ᱟᱠᱟᱱᱟ, ᱡᱟᱦᱟᱸ ᱫᱚ ᱥᱟᱱᱟᱢ ᱢᱟᱹᱡᱷᱤ ᱠᱚ ᱟᱠᱚ ᱯᱤᱨ ᱨᱮ ᱫᱩᱲᱩᱵ ᱠᱟᱛᱮ ᱟᱠᱚᱣᱟᱜ ᱥᱩᱠ ᱫᱩᱠ ᱯᱟᱨᱜᱟᱱᱟ ᱥᱟᱞᱟᱜ ᱠᱚ ᱨᱚᱯᱚᱲ ᱫᱟᱲᱮᱭᱟᱜ ᱢᱟ, ᱥᱮ ᱠᱚ ᱟᱪᱟᱨ ᱫᱟᱲᱮᱭᱟᱜ ᱢᱟ ᱠᱚ, ᱵᱤᱪᱟᱹᱨ ᱫᱟᱲᱮᱭᱟᱜ ᱢᱟ ᱠᱚ, ᱱᱚᱝᱠᱟᱱᱟᱜ ᱢᱤᱫᱴᱮᱱ ᱫᱩᱲᱩᱵ ᱛᱤᱸᱜᱩ ᱨᱮᱱᱟᱜ ᱴᱷᱟᱶ ᱠᱟᱹᱢᱤ ᱦᱚᱨᱟ ᱥᱟᱵ ᱟᱠᱟᱱᱟ᱾ ᱵᱮᱲᱟᱞᱟ ᱚᱧᱪᱚᱞ ᱨᱤᱱᱤᱡ ᱯᱤᱨ ᱯᱟᱨᱜᱟᱱᱟ ᱵᱟᱵᱟ ᱪᱮᱫ ᱮ ᱢᱮᱱᱫᱟ, ᱟᱸᱡᱚᱢᱟᱵᱚᱱ᱾ ᱫᱩᱲᱩᱵ ᱵᱤᱥᱚᱭ, ᱟᱞᱳᱪᱚ ᱵᱤᱥᱚᱭ ᱠᱟᱹᱴᱤᱡ ᱢᱮᱱ ᱛᱟᱵᱚᱱ ᱢᱮ ᱠᱷᱟᱡ᱾ ᱟᱪᱪᱷᱟ, ᱟᱹᱞᱤᱧᱟᱜ ᱧᱩᱛᱩᱢ ᱫᱚ ᱦᱚᱯᱚᱱ ᱦᱟᱸᱥᱫᱟ, ᱵᱮᱲᱟᱞᱟ ᱠᱚᱪᱢᱩᱞᱤ ᱯᱤᱨ ᱯᱟᱨᱜᱟᱱᱟ᱾ ᱟᱫᱚ ᱛᱮᱦᱮᱧ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱮᱲᱟᱞᱟ ᱠᱚᱪᱢᱩᱞᱤ ᱯᱤᱨᱟᱜ ᱫᱳᱫᱮᱞᱟᱛᱮ ᱛᱮᱦᱮᱧ ᱜᱳᱠᱩᱞᱰᱟᱸᱜᱟ ᱫᱤᱜᱷᱤᱨ ᱯᱟᱲ ᱨᱮ ᱢᱤᱫ ᱫᱩᱲᱩᱵ ᱦᱩᱭᱱᱟ᱾ ᱫᱩᱲᱩᱵ ᱨᱮᱱᱟᱜ ᱥᱟᱛᱟᱢ ᱫᱚ ᱛᱟᱦᱮᱸ ᱠᱟᱱᱟ ᱡᱮ ᱵᱮᱲᱟᱞᱟ ᱠᱚᱪᱢᱩᱞᱤ ᱯᱤᱨ ᱨᱮᱱᱟᱜ ᱯᱤᱨ ᱚᱯᱷᱤᱥ ᱵᱮᱱᱟᱣ᱾ ᱟᱫᱚ ᱯᱤᱨ ᱚᱯᱷᱤᱥ ᱵᱮᱱᱟᱣ ᱨᱮᱱᱟᱜ ᱞᱟᱹᱠᱛᱤ ᱫᱚ ᱪᱮᱫ ᱯᱟᱲᱟᱣᱱᱟ? ᱪᱮᱫᱟᱜ ᱥᱮ ᱱᱤᱭᱟᱹ ᱯᱤᱨ ᱨᱮ ᱟᱹᱰᱤ ᱞᱮᱠᱟᱱ ᱟᱴᱠᱟᱴᱮᱨᱮ ᱠᱚ ᱥᱤᱨᱡᱟᱹᱜ ᱠᱟᱱᱟ᱾ ᱟᱫᱚ ᱱᱤᱭᱟᱹ ᱟᱴᱠᱟᱴᱮᱨᱮ ᱥᱤᱨᱡᱟᱹᱣ ᱵᱤᱨᱡᱟᱹᱣ ᱨᱮ ᱡᱮ ᱚᱠᱟᱨᱮᱞᱮ ᱫᱩᱲᱩᱵ ᱠᱟᱛᱮ ᱞᱮ ᱜᱟᱞᱢᱟᱨᱟᱜᱼᱟ, ᱚᱱᱠᱟᱱᱟᱜ ᱴᱷᱟᱶ ᱵᱟᱹᱱᱩᱜᱼᱟ᱾ ᱟᱫᱚ ᱚᱱᱠᱟᱱᱟᱜ ᱴᱷᱟᱶ ᱯᱟᱸᱡᱟ ᱞᱟᱹᱜᱤᱫ ᱜᱮ ᱛᱮᱦᱮᱧ ᱫᱚ ᱜᱳᱠᱩᱞᱰᱟᱸᱜᱟ ᱫᱤᱜᱷᱤᱨ ᱯᱟᱲ ᱢᱟᱹᱡᱷᱤ ᱪᱷᱟᱴᱠᱟ ᱨᱮ ᱫᱩᱲᱩᱵ ᱠᱟᱛᱮ ᱱᱚᱰᱮ ᱜᱮ ᱜᱚᱴᱟ ᱠᱮᱫᱟᱞᱮ ᱡᱮ ᱯᱤᱨ ᱚᱲᱟᱜ, ᱵᱮᱲᱟᱞᱟ ᱠᱚᱪᱢᱩᱞᱤ ᱯᱤᱨ ᱨᱮᱱᱟᱜ ᱯᱤᱨ ᱚᱯᱷᱤᱥ ᱫᱚ ᱱᱤᱭᱟᱹ ᱜᱳᱠᱩᱞᱰᱟᱸᱜᱟ ᱢᱟᱹᱡᱷᱤ ᱪᱷᱟᱴᱠᱟ ᱨᱮᱜᱮ ᱦᱩᱭᱩᱜᱼᱟ᱾ ᱟᱨ ᱛᱤᱱᱟᱹᱜ ᱦᱚᱲ ᱠᱚ ᱥᱮᱴᱮᱨ ᱮᱱᱟ? ᱛᱮᱦᱮᱧ ᱢᱚᱴᱟᱢᱩᱴᱤ ᱱᱤᱭᱟᱹ ᱵᱮᱲᱟᱞᱟ ᱠᱚᱪᱢᱩᱞᱤ ᱯᱤᱨ ᱨᱮᱱ 13ᱴᱤ ᱟᱛᱳ ᱢᱮᱱᱟᱜᱼᱟ᱾ 13ᱴᱤ ᱟᱛᱳ ᱨᱮᱱ ᱢᱟᱹᱡᱷᱤ ᱠᱚ, ᱢᱟᱹᱡᱷᱤ ᱦᱚᱯᱚᱱ ᱠᱚ, ᱥᱟᱱᱟᱢ ᱠᱚ ᱥᱮᱴᱮᱨ ᱠᱟᱛᱮ ᱛᱮᱦᱮᱧ ᱫᱚ ᱠᱷᱟᱛᱟ ᱨᱮ ᱞᱮᱠᱷᱟ ᱡᱚᱠᱷᱟ ᱠᱟᱛᱮ ᱠᱚ ᱧᱮᱞ ᱠᱟᱱᱟ, 80ᱴᱤ ᱞᱮᱠᱟ ᱢᱟᱹᱡᱷᱤ ᱠᱚ ᱥᱮ ᱢᱟᱹᱡᱷᱤ ᱦᱚᱯᱚᱱ ᱠᱚᱠᱚ ᱥᱮᱴᱮᱨ ᱞᱮᱱᱟ᱾ ᱟᱪᱪᱷᱟ, ᱴᱷᱤᱠ ᱜᱮᱭᱟ᱾ ᱥᱟᱨᱟ ᱜᱚᱲᱚ ᱪᱮᱫ ᱞᱮᱠᱟ, ᱩᱭᱦᱟᱹᱨ ᱵᱷᱟᱵᱽᱱᱟ ᱪᱮᱫ ᱠᱚ ᱢᱮᱱ ᱠᱮᱫᱟ ᱠᱚ? ᱢᱟᱹᱡᱷᱤ ᱦᱚᱯᱚᱱ ᱠᱚ ᱥᱮ ᱢᱟᱹᱡᱷᱤ ᱵᱟᱵᱟ ᱠᱚ ᱱᱤᱝᱠᱟᱹ ᱜᱮ ᱜᱚᱲᱚ ᱠᱚ ᱮᱢ ᱠᱟᱫᱟ, ᱥᱮ ᱩᱭᱦᱟᱹᱨ ᱵᱷᱟᱵᱽᱱᱟ ᱠᱚ ᱱᱤᱝᱠᱟᱹ ᱜᱮ ᱫᱤᱥ ᱦᱩᱫᱤᱥ ᱠᱚ ᱪᱟᱞ ᱠᱟᱫᱟ ᱡᱮ ᱵᱟᱝ, ᱟᱵᱚᱱᱟᱝ ᱵᱮᱲᱟᱞᱟ ᱠᱚᱪᱢᱩᱞᱤ ᱯᱤᱨ ᱨᱮᱱᱟᱜ ᱢᱤᱫᱴᱟᱝ ᱯᱤᱨ ᱚᱯᱷᱤᱥ ᱫᱚ ᱚᱵᱚᱥᱥᱳᱭ ᱞᱟᱹᱠᱛᱤ ᱠᱟᱱᱟ᱾ ᱟᱫᱚ ᱢᱟᱹᱡᱷᱤ ᱵᱟᱵᱟ ᱠᱚᱴᱷᱮᱱ ᱥᱮ ᱢᱟᱹᱡᱷᱤ ᱦᱚᱯᱚᱱ ᱠᱚᱴᱷᱮᱱ ᱚᱱᱠᱟᱱᱟᱜ ᱥᱟᱭ ᱧᱟᱢ ᱠᱟᱛᱮ ᱵᱮᱲᱟᱞᱟ ᱠᱚᱪᱢᱩᱞᱤ ᱯᱤᱨ ᱨᱮᱱ ᱟᱹᱞᱤᱧ ᱯᱤᱨ ᱯᱟᱨᱜᱟᱱᱟ ᱥᱮ ᱡᱚᱜᱚ ᱯᱟᱨᱜᱟᱱᱟ ᱟᱨᱦᱚᱸ ᱯᱤᱨ ᱜᱚᱰᱮᱛ ᱥᱮ ᱯᱤᱨ ᱯᱟᱨᱟᱱᱤᱠ ᱥᱟᱱᱟᱢ ᱠᱚᱜᱮ ᱟᱞᱮ ᱦᱚᱸ ᱥᱟᱭ ᱞᱮ ᱧᱟᱢ ᱠᱮᱫᱟ᱾ ᱱᱤᱭᱟᱹᱛᱮ ᱥᱟᱭ ᱥᱟᱭ ᱩᱱᱠᱩ ᱦᱚᱸ ᱢᱟᱹᱡᱷᱤ ᱵᱟᱵᱟ ᱠᱚ ᱥᱟᱨᱦᱟᱣ᱾ ᱟᱪᱪᱷᱟ, ᱡᱟᱣᱱᱟ ᱠᱷᱚᱱ ᱥᱮᱴᱮᱨ ᱟᱠᱟᱱ ᱫᱚ ᱡᱚᱜᱚ ᱯᱟᱨᱜᱟᱱᱟ ᱜᱚᱢᱠᱮ, ᱟᱯᱮ ᱚᱸᱰᱮ ᱯᱤᱨ ᱯᱟᱨᱜᱟᱱᱟ ᱚᱯᱷᱤᱥ ᱯᱮ ᱵᱮᱨᱮᱫ ᱠᱟᱫᱟ? ᱦᱮᱸ, ᱵᱮᱨᱮᱫ ᱠᱟᱫᱟᱞᱮ᱾ ᱚᱸᱰᱮ ᱟᱞᱮ ᱱᱚᱜᱼᱚᱭ ᱟᱨ ᱠᱟᱹᱢᱤ ᱦᱚᱨᱟ ᱪᱟᱞᱟᱜ ᱠᱟᱱ ᱛᱟᱞᱮᱭᱟ᱾ ᱟᱨ ᱱᱤᱭᱟᱹ ᱤᱝᱨᱟᱡᱤ 15 ᱛᱟᱹᱨᱤᱠᱷ ᱠᱷᱚᱱ ᱜᱮ ᱚᱸᱰᱮ ᱠᱳᱪᱤᱝ ᱥᱠᱩᱞ ᱞᱮ ᱪᱟᱹᱞᱩᱭᱟ᱾ ᱮᱵᱚᱝ ᱡᱟᱦᱟᱸᱭ ᱨᱮᱸᱜᱮᱡ ᱮᱠᱟᱞ ᱜᱮ ᱵᱟᱠᱚ ᱮᱢ ᱫᱟᱲᱮᱭᱟᱜᱼᱟ, ᱩᱱᱠᱩ ᱫᱚ ᱯᱷᱨᱤ ᱛᱮᱠᱚ ᱯᱟᱲᱦᱟᱣ ᱦᱚᱪᱚ ᱠᱚᱣᱟ, ᱵᱟ ᱢᱟᱪᱮᱫ ᱞᱮ ᱱᱤᱭᱳᱜᱽ ᱠᱟᱜ ᱠᱚᱣᱟ᱾ ᱟᱪᱪᱷᱟ᱾ ᱦᱮᱸ, ᱫᱟᱨᱟᱭ ᱠᱟᱱ ᱫᱤᱱ ᱨᱮ ᱟᱨᱦᱚᱸ ᱚᱸᱰᱮ ᱠᱷᱚᱱ ᱡᱟᱛᱮ ᱡᱟᱹᱥᱛᱤ ᱠᱚ ᱟᱞᱮ ᱜᱤᱫᱽᱨᱟᱹ ᱞᱮ ᱚᱞᱪᱤᱠᱤ ᱞᱮ ᱪᱟᱹᱞᱩ ᱫᱟᱲᱮᱭᱟᱜ ᱢᱟ, ᱵᱟ ᱯᱟᱲᱦᱟᱣ ᱦᱚᱪᱚ ᱫᱟᱲᱮᱭᱟᱠᱚ ᱢᱟᱞᱮ᱾ ᱟᱨᱦᱚᱸ ᱡᱟᱦᱟᱸ ᱠᱚ ᱥᱟᱢᱟᱡᱤᱠ ᱨᱮᱭᱟᱜ ᱡᱟᱦᱟᱸ ᱮᱴᱠᱮᱴᱚᱬᱮ ᱠᱚ ᱦᱩᱭᱩᱜ ᱠᱟᱱᱟ, ᱚᱱᱟ ᱠᱚ ᱵᱷᱟᱜᱮ ᱴᱷᱤᱠ ᱛᱮᱞᱮ ᱥᱟᱨ ᱥᱟᱹᱜᱩᱱ ᱫᱟᱲᱮᱭᱟᱜ ᱢᱟ᱾